ᱯᱨᱚᱵᱞᱮᱢ ᱜᱚᱡ ᱠᱚᱜᱼᱟ ᱠᱚ᱾ ᱱᱚᱰᱮ ᱢᱟᱱᱮ ᱠᱮᱢᱮᱨᱟ ᱨᱮ ᱩᱱᱟᱹᱜ ᱵᱟᱝ ᱧᱮᱞᱚᱜ ᱠᱟᱱᱟ, ᱠᱤᱱᱛᱩ ᱱᱤᱡᱮ ᱢᱮᱫ ᱛᱮ ᱧᱮᱞ ᱞᱮᱠᱷᱟᱱ ᱯᱷᱤᱞ ᱫᱟᱲᱮᱭᱟᱜᱼᱟ ᱯᱮ, ᱵᱟᱯᱨᱮ, ᱪᱮᱫ ᱚᱱᱠᱟ ᱚᱵᱚᱥᱛᱟ᱾ ᱟᱨ ᱦᱟᱹᱱᱠᱩ ᱫᱚ ᱛᱟᱞᱟᱨᱮ ᱪᱮᱫ ᱪᱟᱞᱟᱣ ᱠᱟᱱᱟ ᱠᱚ ᱥᱮ? ᱦᱟᱹᱠᱩ ᱥᱟᱵ᱾ ᱩᱱᱠᱩ ᱫᱚ ᱞᱟᱹᱣᱠᱟᱹ ᱛᱮᱠᱚ ᱪᱟᱞᱟᱣ ᱠᱟᱱᱟ᱾ ᱩᱱᱠᱩ ᱫᱚ ᱦᱟᱹᱠᱩ ᱥᱟᱵ᱾ ᱵᱟᱯᱨᱮ᱾ ᱥᱟᱹᱜᱩᱱ ᱥᱮᱛᱟᱜ ᱥᱟᱱᱟᱢ ᱠᱚᱜᱮ᱾ ᱪᱮᱫ ᱞᱮᱠᱟ ᱢᱮᱱᱟᱜ ᱯᱮᱭᱟ? ᱵᱮᱥ ᱞᱮᱠᱟ, ᱟᱥᱟᱭ ᱤᱧ ᱵᱮᱥ ᱞᱮᱠᱟ ᱛᱟᱦᱮᱸ ᱠᱚᱜᱼᱟ ᱯᱮ᱾ ᱟᱨ ᱦᱚᱞᱟ ᱢᱟ ᱫᱮᱠᱷᱟ ᱞᱮᱫ ᱯᱮᱭᱟᱞᱮ, ᱢᱟᱱᱮ ᱡᱮ ᱞᱟᱹᱭᱮᱫ ᱯᱮ ᱯᱩᱨᱟᱹ ᱫᱟᱜᱮᱫ ᱛᱟᱦᱮᱱᱮ, ᱯᱩᱨᱟᱹ ᱫᱤᱱᱴᱟ ᱯᱩᱨᱟᱹ ᱵᱮᱠᱟᱨᱮᱱ ᱛᱟᱹᱞᱤᱧᱟ᱾ ᱛᱮᱦᱮᱧ ᱫᱟᱜ ᱦᱚᱸ ᱠᱟᱹᱴᱤᱡ ᱪᱩᱞᱩᱝ ᱩᱥᱩᱞ ᱟᱠᱟᱫᱼᱟᱭ, ᱛᱚ ᱵᱷᱟᱹᱵᱤᱭᱮᱫᱼᱟ ᱞᱮ ᱛᱮᱦᱮᱧ ᱫᱚ ᱪᱟᱞᱟᱜ ᱟᱞᱮ᱾ ᱟᱨ ᱛᱟᱦᱞᱮ ᱛᱮᱦᱮᱧ ᱚᱠᱟ ᱞᱟᱹᱜᱤᱫ ᱦᱮᱡ ᱟᱠᱟᱱᱟᱞᱤᱧ? ᱜᱚᱝᱜᱟ ᱥᱟᱜᱚᱨ ᱫᱟᱬᱟᱱ, ᱛᱤᱨᱛᱷᱚ ᱥᱛᱷᱟᱱᱚ᱾ ᱛᱚ ᱵᱷᱟᱹᱵᱤ ᱠᱟᱜᱼᱟ ᱞᱮ ᱛᱮᱦᱮᱧ ᱚᱫᱟᱨ ᱨᱮᱦᱚᱸ ᱪᱟᱞᱟᱜ ᱜᱮᱭᱟᱞᱮ, ᱪᱮᱫᱟᱜ ᱥᱮ ᱤᱱᱟᱹᱝ ᱠᱚᱥᱴᱚ ᱠᱟᱛᱮ ᱤᱱᱟᱹᱝ ᱥᱟᱺᱜᱤᱧ ᱦᱮᱡ ᱯᱚᱨᱮ ᱡᱩᱫᱤ ᱵᱟᱞᱮ ᱪᱟᱞᱟᱜ ᱠᱟᱱᱟᱞᱮ, ᱛᱚ ᱢᱚᱱᱮᱨᱮ ᱢᱤᱫᱴᱮᱱ ᱟᱸᱥ ᱛᱟᱦᱮᱸ ᱫᱚᱜᱼᱟ᱾ ᱫᱟᱜ ᱡᱟᱹᱯᱩᱫ ᱫᱤᱱ ᱧᱮᱞ ᱞᱮᱜᱼᱟ ᱯᱮ ᱛᱚ, ᱛᱩᱯᱩ ᱢᱟᱱᱮ ᱯᱩᱨᱟᱹ ᱨᱮᱰᱤᱢᱮᱰ ᱠᱟᱛᱮ ᱪᱟᱞᱟᱜ ᱟᱞᱮ, ᱚᱸᱰᱮ ᱚᱫᱟ ᱠᱚᱜᱼᱟ ᱞᱮ᱾ ᱚᱱᱟ ᱜᱮ ᱵᱷᱟᱹᱵᱤ ᱠᱮᱜᱼᱟ ᱞᱮ, ᱪᱟᱞᱟᱣ ᱠᱟᱛᱮ ᱦᱟᱸᱰᱮ ᱩᱢᱩᱜ ᱟᱞᱮ ᱯᱷᱟᱥᱴ, ᱚᱸᱰᱮ ᱩᱢᱩᱜ ᱦᱩᱭ ᱯᱚᱨᱮ ᱛᱟᱨᱯᱚᱨᱮ ᱵᱚᱸᱜᱟ ᱠᱟᱛᱮ, ᱵᱚᱸᱜᱟ ᱵᱟᱲᱟ ᱠᱟᱛᱮ ᱛᱟᱨᱯᱚᱨᱮ ᱵᱮᱥ ᱞᱮᱠᱟ ᱡᱩᱫᱤ ᱵᱟᱭ ᱫᱟᱜᱟᱭ ᱛᱚ ᱛᱚ ᱠᱟᱹᱴᱤᱡ ᱥᱟᱡᱟᱣ ᱥᱟᱡᱟᱣ ᱵᱟᱡᱟᱜ ᱟᱞᱮ, ᱵᱟᱠᱷᱟᱱ ᱫᱚ ᱚᱱᱠᱟ ᱜᱮ᱾ ᱟᱞᱮ ᱞᱮ ᱨᱮᱰᱤ ᱪᱟᱵᱟ ᱠᱟᱱᱟᱞᱮ, ᱱᱩᱭ ᱟᱹᱣᱨᱤ ᱥᱚᱡᱚᱜ ᱟᱭ, ᱱᱩᱭ ᱞᱟᱹᱜᱤᱫ ᱜᱮ ᱛᱟᱺᱜᱤ ᱠᱟᱱᱟᱞᱮ᱾ ᱟᱹᱰᱤ ᱜᱟᱱ ᱠᱟᱹᱢᱤ ᱦᱩᱭᱩᱜ ᱠᱟᱱ ᱛᱟᱭᱟ ᱛᱚ, ᱫᱟᱜ ᱠᱚ ᱟᱹᱜᱩ ᱠᱮᱜᱼᱟᱭ᱾ ᱠᱟᱹᱢᱤ ᱨᱮ ᱜᱚᱲᱚᱣᱟᱭᱮᱫ ᱞᱮᱭᱟ᱾ ᱱᱩᱭ ᱠᱷᱟᱹᱛᱤᱨ ᱛᱮᱜᱮ ᱛᱮᱦᱮᱧ ᱫᱚ ᱵᱟᱧᱪᱟᱣ ᱠᱟᱛᱮ ᱢᱮᱱᱟᱜ ᱞᱮᱭᱟ ᱱᱚᱰᱮ, ᱵᱟᱠᱷᱟᱱ ᱯᱩᱨᱟᱹ ᱦᱟᱨᱠᱮᱛ ᱪᱟᱵᱟ ᱠᱚᱜᱼᱟ ᱞᱮ, ᱯᱩᱨᱟᱹ ᱟᱹᱛᱩ ᱯᱩᱨᱟᱹ ᱚᱠᱟᱨᱮ ᱯᱷᱟᱸᱥᱟ ᱠᱚᱜᱼᱟ ᱞᱮ᱾ ᱪᱮᱫ ᱠᱚ ᱟᱹᱜᱩ? ᱚ, ᱫᱟᱜ ᱟᱹᱜᱩ ᱪᱟᱞᱟᱣ ᱞᱮᱱᱟᱭ, ᱫᱟᱜ ᱟᱹᱜᱩ᱾ ᱞᱚᱜᱚᱱ ᱞᱚᱜᱚᱱ ᱪᱟᱞᱟᱣ ᱠᱟᱛᱮ ᱥᱚᱡᱚᱜ ᱢᱮ᱾ ᱟᱨ ᱪᱮᱫ ᱞᱟᱹᱭ ᱢᱮᱥᱮ, ᱵᱟᱨᱭᱟ ᱡᱟᱢᱟ ᱦᱟᱛᱟᱣ, ᱢᱤᱫᱴᱟᱝ ᱫᱚ ᱦᱚᱨᱚᱜ ᱠᱟᱛᱮ ᱪᱚᱞᱚ, ᱚᱱᱟ ᱨᱮᱜᱮ ᱛᱩᱯᱩᱱᱟᱵᱚᱱ, ᱟᱨ ᱢᱤᱫᱴᱟᱝ ᱛᱩᱯᱩ ᱯᱚᱨᱮ ᱦᱚᱨᱚᱜᱟᱵᱚᱱ, ᱵᱟᱨᱭᱟ ᱥᱟᱢᱵᱟᱭ ᱢᱮ, ᱴᱷᱤᱠ ᱜᱮᱭᱟ? ᱴᱳᱴᱳ ᱢᱚᱱᱮ ᱥᱮᱴᱮᱨᱮᱱᱟ᱾ ᱱᱚᱣᱟ ᱪᱤᱠᱟᱹ? ᱪᱚᱞᱚ᱾ ᱟᱨ ᱦᱳᱭ, ᱟᱨ ᱫᱮᱠᱷᱟ ᱞᱟᱹᱜᱤᱫ ᱟᱞᱮᱭᱟᱜ ᱚᱲᱟᱜ, ᱨᱟᱹᱯᱩᱫ ᱚᱲᱟᱜ ᱦᱚᱞᱮ ᱪᱤᱠᱟᱹ ᱠᱟᱱᱟ, ᱚᱲᱟᱜ ᱛᱚ ᱚᱲᱟᱜ᱾ ᱛᱚ ᱪᱚᱞᱚ ᱧᱮᱞ ᱞᱮᱜᱮ ᱵᱚᱱ᱾ ᱮᱠᱪᱩᱭᱮᱞᱤ ᱱᱚᱸᱰᱮ ᱠᱷᱚᱱ ᱜᱮ ᱥᱴᱟᱨᱴ, ᱱᱚᱸᱰᱮ ᱨᱟᱥᱛᱟ, ᱱᱚᱸᱰᱮ ᱠᱷᱚᱱ ᱟᱬᱜᱚ ᱠᱟᱛᱮ ᱱᱚᱸᱰᱮ ᱠᱷᱚᱱ ᱥᱴᱟᱨᱴ, ᱱᱚᱸᱰᱮ ᱠᱷᱚᱱ ᱮᱠᱪᱩᱭᱮᱞᱤ ᱫᱟᱜ ᱠᱷᱟᱹᱛᱤᱨ ᱟᱹᱰᱤ ᱯᱮᱪ ᱯᱮᱪ ᱜᱮ ᱵᱩᱡᱷᱟᱹᱜ ᱠᱟᱱᱟ᱾ ᱱᱚᱱᱛᱮ ᱨᱮ ᱠᱤᱪᱷᱩ ᱫᱟᱨᱮ ᱠᱚ ᱢᱮᱱᱟᱜᱼᱟ᱾ ᱢᱟᱲᱟᱝ ᱫᱚ ᱱᱚᱰᱮ ᱰᱟᱹᱝᱨᱤ ᱜᱚᱲᱟ ᱛᱟᱦᱮᱸ ᱞᱮᱱᱟ, ᱱᱤᱛᱚᱜ ᱫᱚ ᱠᱟᱹᱴᱤᱡ ᱪᱮᱧᱡᱽ ᱪᱮᱧᱡᱽ ᱪᱟᱵᱟ ᱟᱠᱟᱱᱟ᱾ ᱟᱨ ᱱᱚᱰᱮ ᱫᱚ ᱪᱮᱫ ᱞᱟᱹᱭ ᱜᱮᱭᱟ ᱠᱚ? ᱯᱩᱠᱷᱨᱤ, ᱜᱟᱹᱰᱭᱟᱹ, ᱜᱟᱹᱰᱭᱟᱹ᱾ ᱱᱚᱣᱟ ᱫᱚ ᱜᱟᱹᱰᱭᱟᱹ᱾ ᱟᱨ ᱱᱚᱣᱟ ᱜᱮ ᱪᱷᱤᱛᱟᱯᱟᱲᱟ ᱨᱮᱱᱟᱜ ᱚᱲᱟᱜ ᱱᱤᱛᱚᱜ ᱡᱟᱥᱴ ᱨᱤᱯᱮᱭᱟᱨ ᱠᱟᱛᱮ ᱢᱮᱱᱟᱜ ᱠᱚᱣᱟ᱾ ᱠᱤᱪᱷᱩ ᱫᱤᱱ ᱞᱟᱦᱟ ᱨᱮᱜᱮ ᱟᱢᱯᱷᱟᱱ ᱦᱮᱡ ᱞᱮᱱᱟ, ᱟᱢᱯᱷᱟᱱ ᱨᱮ ᱫᱚᱢᱮ ᱜᱮ ᱚᱲᱟᱜ ᱛᱟᱦᱮᱸ ᱞᱮᱱᱟ, ᱚᱱᱟ ᱫᱚ ᱯᱩᱨᱟᱹ ᱚᱴᱟᱝ ᱪᱟᱵᱟ ᱠᱟᱱᱟ᱾ ᱟᱢᱯᱷᱟᱱ ᱠᱷᱟᱹᱛᱤᱨ ᱱᱚᱣᱟ ᱡᱮ ᱛᱟᱦᱮᱸ ᱞᱮᱱᱟ ᱦᱟᱥᱟ ᱚᱲᱟᱜ, ᱢᱟᱨᱟᱝ ᱢᱟᱨᱮ ᱡᱮ ᱦᱟᱥᱟ ᱚᱲᱟᱜ ᱛᱟᱦᱮᱸ ᱞᱮᱱᱟ, ᱚᱱᱟ ᱫᱚ ᱡᱷᱚᱛᱚ ᱚᱴᱟᱝ ᱪᱟᱵᱟ ᱟᱠᱟᱱᱟ᱾ ᱱᱚᱰᱮ ᱫᱟᱨᱮ ᱠᱚ ᱞᱟᱜᱟᱣ ᱠᱟᱜ ᱠᱚ, ᱪᱮᱫ ᱠᱚᱪᱚ ᱵᱟᱲᱜᱮ ᱠᱚ ᱞᱟᱜᱟᱣ ᱠᱟᱜ ᱠᱚ, ᱟᱨ ᱦᱟᱱᱛᱮ ᱨᱮ ᱟᱹᱰᱤ ᱜᱟᱱ ᱡᱚᱢᱤ ᱠᱚ ᱢᱮᱱᱟᱜ ᱜᱮᱭᱟ᱾ ᱱᱤᱛᱚᱜ ᱫᱟᱜ ᱠᱷᱟᱹᱛᱤᱨ ᱡᱷᱚᱛᱚ ᱡᱚᱝᱜᱚᱞ ᱞᱮᱠᱟ ᱧᱮᱞᱚᱜ ᱠᱟᱱᱟ, ᱟᱨ ᱱᱚᱰᱮ ᱦᱚᱸ ᱠᱤᱪᱷᱩ ᱵᱟᱲᱜᱮ ᱞᱮᱠᱟ ᱠᱚ ᱪᱟᱥ ᱟᱠᱟᱫ ᱠᱚ᱾ ᱟᱨ ᱪᱮᱫ ᱞᱟᱹᱭᱟᱹᱧ, ᱟᱹᱰᱤ ᱫᱩᱠ ᱜᱮ ᱵᱩᱡᱷᱟᱹᱜ ᱠᱟᱱᱟ ᱱᱚᱣᱟ ᱚᱲᱟᱜ ᱧᱮᱞᱛᱮ, ᱯᱩᱨᱟᱹ ᱚᱴᱟᱝ ᱪᱟᱵᱟ ᱟᱠᱟᱱᱟ, ᱦᱚᱭ ᱛᱮ ᱨᱟᱹᱯᱩᱫ ᱪᱟᱵᱟ ᱟᱠᱟᱱᱟ᱾ ᱟᱨ ᱢᱤᱫ ᱡᱚᱠᱷᱟ ᱥᱴᱟᱨᱴ ᱟᱠᱟᱫ ᱠᱚ, ᱮᱠᱪᱩᱭᱮᱞᱤ ᱱᱚᱣᱟ ᱞᱚᱦᱚᱫ ᱫᱤᱱ ᱠᱷᱟᱹᱛᱤᱨ ᱛᱮᱜᱮ, ᱡᱟᱹᱯᱩᱫ ᱫᱤᱱ ᱠᱷᱟᱹᱛᱤᱨ ᱛᱮᱜᱮ ᱟᱹᱣᱨᱤ ᱠᱚ ᱵᱮᱱᱟᱣᱟ, ᱱᱚᱣᱟ ᱦᱚᱸ ᱵᱮᱱᱟᱣᱟᱠᱚ ᱱᱟᱦᱟᱜ᱾ ᱛᱚ ᱱᱤᱛᱚᱜ ᱟᱯᱟᱛᱚᱛᱚ ᱛᱟᱦᱮᱸ ᱞᱟᱹᱜᱤᱫ ᱱᱚᱝᱠᱟ ᱞᱩᱜᱽᱲᱤ ᱛᱮᱠᱚ ᱜᱷᱮᱨᱟᱣ ᱠᱟᱜᱼᱟ ᱠᱚ᱾ ᱟᱨ ᱪᱮᱫ ᱞᱟᱹᱭ ᱜᱮᱭᱟ ᱠᱚ, ᱚᱠᱚᱭ ᱦᱚᱸ ᱵᱟᱠᱚ ᱛᱟᱦᱮᱱ ᱜᱮᱭᱟ ᱠᱚ ᱱᱚᱰᱮ, ᱠᱷᱟᱹᱞᱤ ᱯᱤᱥᱤ ᱜᱮ ᱛᱟᱦᱮᱱ ᱜᱮᱭᱟᱭ᱾ ᱟᱨ ᱚᱠᱚᱭ ᱦᱚᱸ ᱵᱟᱠᱚ ᱛᱟᱦᱮᱱ ᱜᱮᱭᱟ ᱠᱚ, ᱠᱟᱠᱟ ᱛᱟᱠᱚ ᱦᱟᱱᱛᱮ ᱛᱟᱦᱮᱱ ᱜᱮᱭᱟ ᱠᱚ᱾ ᱛᱚ ᱱᱚᱣᱟ ᱜᱮ᱾ ᱦᱤᱡᱩᱜ ᱢᱮ ᱥᱳᱱᱟ, ᱪᱤᱠᱟᱹᱭᱟᱵᱚᱱ ᱱᱤᱛᱚᱜ ᱵᱟᱦᱨᱮ ᱜᱮ ᱛᱟᱦᱮᱱ ᱞᱮᱠᱟ᱾ ᱩᱱᱠᱩᱣᱟᱜ ᱚᱲᱟᱜ ᱫᱟᱬᱟᱱ ᱦᱩᱭ ᱠᱮᱜᱼᱟ ᱯᱮ ᱵᱚᱫᱷᱮ? ᱠᱟᱹᱴᱤᱡ ᱪᱩᱞᱩᱝ ᱚᱨ ᱫᱤᱱ ᱨᱮ ᱦᱮᱡ ᱟᱠᱟᱱᱟᱞᱮ, ᱟᱞᱜᱟ ᱫᱤᱱ ᱨᱮ ᱦᱮᱡ ᱮᱱᱟᱞᱮ, ᱫᱟᱜ ᱡᱟᱹᱯᱩᱫ ᱫᱤᱱ ᱦᱮᱡ ᱮᱱᱟᱞᱮ ᱥᱮ, ᱛᱚ ᱯᱩᱨᱟᱹ ᱞᱚᱥᱚᱫ ᱞᱚᱥᱚᱫ, ᱵᱟᱠᱷᱟᱱ ᱪᱚᱨᱚᱠ ᱜᱮ ᱧᱮᱞᱚᱜ ᱠᱟᱱᱟ ᱡᱟᱭᱜᱟ, ᱟᱹᱛᱩ ᱟᱨ ᱫᱤᱥᱚᱢ ᱡᱚᱛᱚ ᱴᱷᱤᱠ ᱴᱷᱟᱠ ᱜᱮ ᱧᱮᱞᱚᱜ ᱠᱟᱱᱟ, ᱡᱚᱛᱚ ᱴᱷᱤᱠ ᱴᱷᱟᱠ ᱜᱮ ᱧᱮᱞᱚᱜ ᱠᱟᱱᱟ᱾ ᱟᱨ ᱪᱮᱫ ᱞᱟᱹᱭᱟᱹᱧ, ᱡᱚᱛᱚ ᱴᱷᱤᱠ ᱴᱷᱟᱠ ᱜᱮ, ᱠᱷᱟᱹᱞᱤ ᱫᱟᱜ ᱡᱟᱹᱯᱩᱫ ᱫᱤᱱ ᱠᱷᱟᱹᱛᱤᱨ ᱛᱮᱜᱮ ᱠᱟᱹᱴᱤᱡ ᱪᱩᱞᱩᱝ ᱪᱮᱦᱨᱟ ᱠᱚᱢ ᱮᱱᱟ᱾ ᱪᱮᱫ ᱞᱟᱹᱭᱟᱹᱧ, ᱯᱩᱨᱟᱹ ᱜᱨᱤᱱᱟᱨᱤ ᱜᱨᱤᱱᱟᱨᱤ ᱧᱮᱞᱮᱫᱼᱟ ᱯᱮ, ᱯᱩᱨᱟᱹ ᱥᱚᱵᱩᱡ᱾ ᱯᱩᱨᱟᱹ, ᱦᱳᱭ, ᱱᱩᱠᱩᱣᱟᱜ ᱜᱮ ᱯᱩᱨᱟᱹ ᱱᱚᱜᱼᱚᱭ ᱧᱮᱞ ᱫᱟᱲᱮᱭᱟᱜᱼᱟ ᱯᱮ, ᱡᱮᱛᱮ ᱫᱷᱟᱹᱵᱤᱡ ᱢᱮᱫ ᱪᱟᱞᱟᱜ ᱛᱟᱯᱮᱭᱟ, ᱦᱟᱱᱮ ᱱᱚᱣᱟ ᱫᱟᱨᱮ ᱢᱟ ᱵᱟᱝ ᱧᱮᱞ ᱧᱟᱢᱚᱜ ᱠᱟᱱᱟ᱾ ᱱᱚᱰᱮ ᱠᱷᱚᱱ ᱱᱚᱣᱟ ᱯᱩᱠᱷᱨᱤ ᱴᱟᱜ᱾ ᱠᱤᱥᱟᱹᱬ, ᱠᱤᱥᱟᱹᱬ ᱵᱩᱲᱦᱤ᱾ ᱠᱷᱟᱹᱞᱤ ᱚᱲᱟᱜ ᱱᱤᱥᱟᱹ ᱫᱚ ᱠᱤᱥᱟᱹᱬ ᱠᱩᱲᱤ, ᱠᱤᱥᱟᱹᱬ ᱠᱩᱲᱤ ᱜᱤᱫᱽᱨᱟᱹ, ᱠᱤᱥᱟᱹᱬ ᱨᱤᱱᱤᱡ ᱠᱩᱲᱤ ᱜᱤᱫᱽᱨᱟᱹ᱾ ᱠᱷᱟᱹᱞᱤ ᱦᱚᱸ, ᱵᱟᱠᱷᱟᱱ ᱦᱟᱱᱮ ᱡᱮ ᱵᱤᱨ ᱠᱚ ᱧᱮᱞ ᱫᱟᱲᱮᱭᱟᱜᱼᱟ ᱯᱮ, ᱤᱱᱟᱹ ᱫᱷᱟᱹᱵᱤᱡ ᱯᱩᱨᱟᱹ ᱟᱠᱚᱣᱟᱜ ᱚᱱᱟ ᱡᱮ, ᱯᱩᱨᱟᱹ ᱚᱱᱟ ᱡᱮ ᱧᱮᱞᱚᱜ ᱠᱟᱱᱟ ᱤᱭᱟᱹᱴᱟ, ᱱᱚᱲᱤᱭᱟᱹ ᱫᱟᱨᱮ ᱠᱚ, ᱦᱮᱸ᱾ ᱚᱱᱟ ᱚᱵᱫᱤ, ᱚᱸᱰᱮ ᱠᱷᱚᱱ ᱱᱩᱱᱟᱹᱜ ᱚᱵᱫᱤ᱾ ᱦᱟᱱᱟ ᱠᱷᱩᱱᱴᱤ ᱫᱷᱟᱹᱵᱤᱡ ᱯᱩᱨᱟᱹ ᱪᱟᱞᱟᱣ ᱟᱠᱟᱱᱟ, ᱯᱩᱨᱟᱹ ᱱᱚᱣᱟ ᱮᱨᱤᱭᱟ ᱠᱚ, ᱯᱩᱨᱟᱹ ᱱᱚᱛᱮ, ᱯᱩᱨᱟᱹ ᱱᱚᱣᱟ ᱫᱚ ᱦᱟᱱᱟ ᱯᱟᱥᱴᱟ ᱨᱮᱦᱚᱸ ᱢᱮᱱᱟᱜᱼᱟ᱾ ᱵᱟᱯᱨᱮ, ᱱᱩᱠᱩ ᱢᱟ ᱠᱤᱥᱟᱹᱬ ᱜᱮᱭᱟ ᱠᱚ, ᱠᱤᱱᱛᱩ ᱪᱮᱫ ᱞᱟᱹᱭᱟᱹᱧ, ᱫᱤᱥᱚᱢ ᱨᱮ ᱵᱟᱠᱚ ᱥᱮᱴᱮᱞ ᱟᱠᱟᱱᱟ ᱠᱚ, ᱛᱚ ᱚᱱᱟ ᱠᱷᱟᱹᱛᱤᱨ ᱛᱮ ᱱᱚᱰᱮ ᱱᱚᱝᱠᱟ ᱜᱮ ᱛᱟᱦᱮᱸ ᱠᱟᱱᱟ ᱠᱚ᱾ ᱟᱨ ᱱᱚᱰᱮ ᱡᱮᱛᱠᱮ ᱢᱮᱱᱟᱜ ᱠᱚᱣᱟ ᱟᱡ ᱨᱮᱱ ᱢᱟᱱᱮ ᱠᱟᱠᱟ ᱠᱚ, ᱵᱟᱵᱟ, ᱢᱟᱨᱟᱝᱵᱟ ᱠᱚ, ᱢᱟᱨᱟᱝᱵᱟ ᱫᱚ ᱵᱟᱝ, ᱡᱚᱛᱚ ᱠᱟᱠᱟ ᱠᱚ, ᱠᱟᱠᱟ ᱠᱚ, ᱩᱱᱠᱩ ᱠᱚᱜᱮ ᱡᱚᱛᱚ ᱵᱩᱡᱷᱟᱹ ᱵᱩᱡᱷᱤᱭᱟ ᱠᱚ, ᱩᱱᱠᱩ ᱜᱮ ᱛᱟᱦᱮᱱ ᱠᱟᱱᱟ ᱠᱚ᱾ ᱟᱞᱚᱢ ᱞᱟᱡᱟᱜᱼᱟ᱾ ᱟᱨ ᱱᱤᱛᱚᱜ ᱥᱮᱴᱮᱨ ᱦᱩᱭᱱᱟᱞᱮ ᱚᱞᱢᱳᱥᱴ ᱟᱨ 8 ᱠᱤᱞᱳᱢᱤᱴᱟᱨ᱾ 8 ᱠᱤᱞᱳᱢᱤᱴᱟᱨ᱾ ᱟᱨ 8 ᱠᱤᱞᱳᱢᱤᱴᱟᱨ ᱞᱮᱠᱟ᱾ ᱟᱨ ᱟᱞᱮ ᱫᱚ ᱫᱮᱡ ᱠᱟᱱᱟᱞᱮ ᱱᱚᱣᱟ ᱴᱳᱴᱳ ᱛᱮ᱾ ᱴᱳᱴᱳ ᱨᱮ ᱠᱟᱹᱴᱤᱡ ᱞᱮᱴ ᱫᱚ ᱞᱮᱴᱚᱜ ᱠᱟᱱᱟ, ᱠᱤᱱᱛᱩ ᱢᱚᱡᱟ ᱦᱚᱸ ᱵᱩᱡᱷᱟᱹᱜ ᱠᱟᱱᱟ, ᱥᱟᱭᱤᱰ ᱨᱮ ᱧᱮᱞ ᱧᱮᱞ ᱛᱮ ᱪᱟᱞᱟᱣ ᱫᱟᱲᱮᱭᱟᱜ ᱠᱟᱱᱟᱞᱮ᱾ ᱟᱨ ᱞᱚᱜᱚᱱ ᱜᱮ ᱫᱚᱨᱠᱟᱨ ᱜᱮ ᱵᱟᱹᱱᱩᱜᱼᱟ᱾ ᱦᱳᱭ, ᱩᱱᱟᱹᱜ ᱞᱚᱜᱚᱱ ᱦᱚᱸ ᱫᱚᱨᱠᱟᱨ ᱵᱟᱹᱱᱩᱜᱼᱟ, ᱴᱟᱭᱤᱢ ᱦᱟᱛᱟᱣ ᱠᱟᱛᱮ ᱜᱮ ᱦᱮᱡ ᱠᱟᱱᱟᱞᱮ᱾ ᱟᱨ ᱪᱮᱫ ᱞᱟᱹᱭᱟᱹᱧ, ᱱᱚᱰᱮᱱᱟᱜ ᱨᱟᱥᱛᱟ ᱠᱚ ᱟᱹᱰᱤ ᱪᱚᱨᱚᱠ ᱜᱮ ᱵᱮᱱᱟᱣ ᱟᱠᱟᱫ ᱠᱚ, ᱛᱚ ᱟᱯᱮ ᱦᱚᱸ ᱡᱷᱚᱛᱚ ᱦᱮᱡ ᱫᱟᱲᱮᱭᱟᱜᱼᱟ ᱯᱮ, ᱚᱱᱠᱟ ᱫᱚ ᱵᱟᱝᱟ ᱡᱮ ᱟᱹᱰᱤ ᱠᱚᱥᱴᱚ ᱵᱩᱡᱷᱟᱹᱜ ᱠᱟᱱᱟ᱾ ᱢᱟᱲᱟᱝ ᱫᱚ ᱫᱚᱢᱮ ᱠᱚᱥᱴᱚ ᱛᱟᱦᱮᱸ ᱞᱮᱱᱟ, ᱱᱮᱛᱟᱨ ᱫᱤᱱ ᱫᱚ ᱟᱹᱰᱤ ᱥᱩᱵᱤᱫᱷᱟ ᱟᱠᱟᱫ ᱠᱚ, ᱛᱚ ᱟᱯᱮ ᱡᱷᱚᱛᱚ ᱦᱮᱡ ᱫᱟᱲᱮᱭᱟᱜᱼᱟ ᱯᱮ᱾ ᱟᱨ ᱜᱟᱹᱰᱤ ᱜᱷᱚᱲᱟ ᱨᱮᱱᱟᱜ ᱡᱷᱚᱛᱚ ᱴᱷᱤᱠ ᱴᱷᱟᱠ ᱵᱮᱵᱚᱥᱛᱷᱟ ᱜᱮ ᱢᱮᱱᱟᱜᱼᱟ᱾ ᱟᱨ ᱱᱩᱭᱟᱜ ᱠᱚᱱᱴᱟᱠᱴ ᱱᱟᱢᱵᱟᱨ ᱮᱢᱚᱜ ᱟᱞᱮ ᱱᱟᱦᱟᱜ᱾ ᱱᱚᱰᱮ ᱱᱩᱭ ᱟᱞᱮ ᱴᱩᱨ ᱜᱟᱭᱤᱰ ᱛᱟᱞᱮ, ᱦᱮᱸ᱾ ᱯᱷᱨᱤ ᱛᱮᱫᱚ ᱵᱟᱝᱟ, ᱪᱟᱨᱡᱮᱥ ᱞᱟᱜᱟᱜᱼᱟ, ᱚᱱᱟ ᱫᱚ ᱢᱟᱲᱟᱝ ᱠᱷᱚᱱ ᱜᱮ ᱞᱟᱹᱭᱟᱞᱮ, ᱵᱟᱠᱷᱟᱱ ᱩᱱᱤ ᱯᱷᱨᱤ ᱨᱮ ᱟᱡᱟᱜ ᱦᱚᱸ ᱟᱹᱰᱤ ᱜᱟᱱ ᱴᱟᱭᱤᱢ ᱵᱤᱡᱤ ᱦᱚᱲ ᱠᱟᱱᱟᱭ᱾ ᱱᱚᱜᱼᱚᱭ ᱧᱮᱞ ᱫᱟᱲᱮᱭᱟᱜ ᱯᱮ, ᱥᱮᱴᱮᱨᱚᱜ ᱠᱟᱱᱟᱞᱮ᱾ ᱵᱳᱨᱰ ᱚᱸᱰᱮ ᱦᱳᱨᱰᱤᱝ ᱞᱟᱜᱟᱣ ᱠᱟᱱᱟ ᱪᱮᱛᱟᱱ ᱨᱮ᱾ ᱱᱚᱜᱼᱚᱭ ᱧᱮᱞ ᱫᱟᱲᱮᱭᱟᱜ ᱯᱮ ᱦᱳᱨᱰᱤᱝ, ᱠᱚᱯᱤᱞ ᱢᱩᱱᱤ ᱟᱥᱨᱚᱢ, welcome to Ganga Sagar. ᱪᱮᱫ ᱟᱢ ᱜᱮ ᱱᱟᱣᱟ ᱱᱟᱣᱟ ᱧᱮᱞᱮᱫ ᱟᱢ ᱥᱮ? ᱟᱬᱜᱚᱱ ᱯᱮ, ᱟᱬᱜᱚᱱ ᱯᱮ᱾ ᱟᱨ ᱱᱚᱣᱟ ᱫᱚ ᱟᱞᱮᱭᱟᱜ ᱴᱳᱴᱳ ᱜᱟᱹᱰᱤ ᱛᱟᱞᱮ᱾ ᱱᱚᱜᱼᱚ ᱱᱟ ᱞᱟᱹᱭᱮᱫ ᱛᱟᱦᱮᱱᱟᱹᱧ, ᱳᱭᱮᱥᱴ ᱵᱮᱝᱜᱚᱞ ᱨᱮ ᱱᱚᱜᱼᱚ ᱱᱟ ᱢᱤᱫᱴᱤᱡ ᱟᱹᱰᱤ ᱪᱚᱨᱚᱠ ᱜᱨᱤᱱ ᱜᱟᱹᱰᱤ, ᱢᱟᱱᱮ ᱪᱮᱫ ᱞᱟᱹᱭ, ᱤᱠᱳ ᱯᱷᱨᱮᱱᱰᱞᱤ, ᱯᱮᱴᱨᱳᱞ ᱛᱮᱫᱚ ᱵᱟᱝ ᱪᱟᱹᱞᱩᱜ ᱜᱮᱭᱟ᱾ ᱵᱮᱴᱟᱨᱤ ᱛᱮ ᱪᱟᱹᱞᱩᱜ ᱠᱟᱱᱟ᱾ ᱵᱮᱴᱨᱤ ᱛᱮᱜᱮ ᱪᱟᱹᱞᱩᱜ ᱜᱮᱭᱟ᱾ ᱪᱚᱞᱚ, ᱟᱞᱮ ᱱᱩᱭ ᱫᱚ ᱴᱩᱨ ᱜᱟᱭᱤᱰ ᱛᱟᱞᱮ, ᱚᱠᱟ ᱥᱮᱱ ᱞᱟᱹᱭᱟᱞᱮ ᱚᱱᱛᱮ ᱜᱮ ᱪᱟᱞᱟᱜ ᱟᱞᱮ᱾ ᱱᱤᱛᱚᱜ ᱫᱚ ᱛᱟᱲᱟᱢ ᱛᱟᱲᱟᱢ ᱛᱮᱜᱮ ᱪᱟᱞᱟᱜ ᱟᱞᱮ᱾ ᱟᱨ ᱪᱮᱫ ᱞᱟᱹᱜᱤᱫ ᱟᱞᱮ ᱠᱟᱹᱴᱤᱡ ᱪᱩᱞᱩᱝ ᱵᱷᱤᱭᱩᱥ ᱧᱮᱞ ᱞᱟᱹᱜᱤᱫ᱾ ᱦᱳᱭ, ᱵᱟᱝᱠᱷᱟᱱ ᱵᱟᱠᱷᱟᱱ ᱟᱞᱮ ᱦᱮᱡ ᱠᱟᱛᱮ ᱜᱟᱹᱰᱤ ᱨᱮ ᱫᱩᱲᱩᱵ ᱞᱮᱠᱷᱟᱱ ᱞᱚᱜᱚᱱ ᱞᱚᱜᱚᱱ ᱪᱟᱞᱟᱜ ᱠᱟᱱᱟ, ᱛᱚ ᱪᱮᱫ ᱦᱚᱸ ᱵᱟᱞᱮ ᱵᱟᱲᱟᱭ ᱫᱟᱲᱮᱭᱟᱜ ᱠᱟᱱᱟᱞᱮ᱾ ᱟᱨ ᱪᱮᱫ ᱞᱟᱹᱭᱟᱞᱮ, ᱪᱚᱞᱚ ᱵᱟᱹᱭ ᱵᱟᱹᱭ ᱛᱮ ᱟᱞᱮ ᱦᱚᱸ ᱛᱟᱲᱟᱢ ᱞᱟᱹᱜᱤᱫ ᱞᱮ, ᱟᱯᱮ ᱦᱚᱸ ᱛᱟᱲᱟᱢ ᱯᱮ᱾ ᱟᱨ ᱪᱮᱫ ᱞᱟᱹᱭᱟᱹᱧ, ᱮᱠᱥᱯᱤᱨᱤᱭᱮᱱᱥ ᱢᱟ ᱱᱤᱛ ᱫᱷᱟᱹᱵᱤᱡ ᱴᱷᱤᱠ ᱴᱷᱟᱠ ᱜᱮ ᱦᱤᱡᱩᱜ ᱠᱷᱚᱱ ᱯᱩᱨᱟᱹ ᱠᱚᱢᱤᱭᱩᱱᱤᱠᱮᱥᱚᱱ ᱴᱷᱤᱠ ᱴᱷᱟᱠ ᱜᱮᱭᱟ᱾ ᱢᱟᱲᱟᱝ ᱢᱟ ᱱᱩᱠᱩ ᱞᱟᱹᱭᱮᱫ ᱛᱟᱦᱮᱱᱟᱠᱚ ᱟᱹᱰᱤ ᱜᱟᱱ ᱦᱟᱨᱠᱮᱛᱚᱜ ᱠᱟᱱ ᱛᱟᱦᱮᱱᱟᱠᱚ᱾ ᱦᱳᱭ᱾ ᱛᱚ ᱟᱞᱮ ᱢᱟ ᱴᱷᱤᱠ ᱴᱷᱟᱠ ᱜᱮ, ᱤᱧ ᱢᱟ ᱴᱷᱤᱠ ᱴᱷᱟᱠ ᱵᱩᱡᱷᱟᱹᱣ ᱠᱮᱫᱟᱹᱧ, ᱪᱮᱫ ᱦᱚᱸ ᱮᱱᱟᱝ ᱵᱟᱝ ᱦᱩᱭ ᱟᱠᱟᱱᱟ᱾ ᱛᱚ ᱟᱯᱮ ᱦᱚᱸ ᱦᱮᱡ ᱫᱟᱲᱮᱭᱟᱜᱼᱟ ᱯᱮ ᱡᱩᱫᱤ ᱛᱤᱨᱛᱷᱚ ᱥᱛᱷᱟᱱ ᱦᱚᱸ ᱡᱩᱫᱤ ᱱᱚᱣᱟ ᱢᱤᱫᱴᱤᱡ ᱞᱟᱹᱭ ᱜᱮᱭᱟ ᱠᱚ ᱡᱮ ᱥᱚᱵ ᱛᱤᱨᱛᱷᱚ ᱥᱚᱵ ᱛᱤᱨᱛᱷᱚ ᱵᱟᱨ ᱵᱟᱨ, ᱜᱚᱝᱜᱟ ᱥᱟᱜᱚᱨ ᱮᱠᱵᱟᱨ᱾ ᱵᱷᱟᱨᱚᱛ ᱥᱮᱵᱟᱥᱨᱚᱢ ᱥᱚᱝᱜᱷᱚ, ᱢᱟᱱᱮ ᱱᱚᱣᱟ ᱠᱚᱨᱮ ᱫᱚ ᱟᱯᱮ ᱛᱟᱦᱮᱸ ᱫᱟᱲᱮᱭᱟᱜᱼᱟ ᱯᱮ, ᱛᱟᱦᱮᱸ ᱞᱟᱹᱜᱤᱫ ᱵᱮᱵᱚᱥᱛᱷᱟ ᱢᱮᱱᱟᱜᱼᱟ᱾ ᱵᱟᱠᱷᱟᱱ ᱱᱩᱭ ᱴᱩᱨ ᱜᱟᱭᱤᱰ ᱱᱟᱦᱟᱜ ᱫᱮᱠᱷᱟᱣ ᱯᱮᱭᱟᱭ ᱛᱟᱦᱮᱸ ᱞᱟᱹᱜᱤᱫ ᱫᱚ᱾ ᱟᱨ ᱴᱩᱨ ᱜᱟᱭᱤᱰ ᱟᱯᱮ ᱠᱚᱱᱴᱟᱠᱴ ᱱᱚᱢᱵᱚᱨ ᱮᱢ ᱞᱮᱠᱷᱟᱱ ᱜᱮᱛᱚ ᱯᱩᱨᱟᱹ ᱥᱤᱫᱷᱟᱹ ᱩᱱᱤ ᱫᱚ ᱛᱟᱦᱮᱱ, ᱤᱫᱤ, ᱚᱠᱟᱨᱮ ᱡᱚᱢᱟ, ᱚᱠᱟᱨᱮ ᱫᱟᱬᱟᱱ, ᱡᱷᱚᱛᱚ ᱠᱚᱨᱟᱣ ᱯᱮᱭᱟ᱾ ᱚᱱᱟ ᱞᱟᱹᱜᱤᱫ ᱟᱞᱚᱯᱮ ᱴᱮᱱᱥᱚᱱᱚᱜᱼᱟ᱾ ᱟᱹᱰᱤ ᱪᱚᱨᱚᱠ ᱡᱟᱭᱜᱟ ᱠᱚ ᱵᱮᱱᱟᱣ ᱟᱠᱟᱫ ᱠᱚ᱾ ᱱᱚᱣᱟ ᱫᱚ ᱦᱩᱭᱩᱜ ᱠᱟᱱᱟ ᱢᱮᱞᱟ ᱚᱯᱷᱤᱥ᱾ ᱢᱮᱞᱟ ᱚᱯᱷᱤᱥ, ᱢᱟᱱᱮ ᱡᱮᱛᱮ ᱵᱮᱲᱮ ᱢᱮᱞᱟ ᱯᱷᱮᱞᱟ ᱠᱚ ᱦᱩᱭᱩᱜ ᱜᱮᱭᱟ, ᱱᱚᱰᱮ ᱢᱤᱫᱴᱤᱡ ᱜᱚᱝᱜᱟ ᱥᱟᱜᱚᱨ ᱢᱮᱞᱟ ᱦᱩᱭᱩᱜ ᱜᱮᱭᱟ᱾ ᱦᱮᱰ ᱚᱯᱷᱤᱥ ᱠᱟᱱᱟ, ᱱᱚᱜᱼᱚ ᱱᱟ ᱠᱟᱱᱟ᱾ ᱦᱟᱱᱮ ᱥᱟᱺᱜᱤᱧ ᱥᱟᱺᱜᱤᱧ ᱯᱩᱨᱟᱹ ᱟᱹᱰᱤ ᱪᱚᱨᱚᱠ ᱵᱮᱱᱟᱣ ᱟᱠᱟᱫ ᱠᱚ᱾ ᱟᱨ ᱱᱚᱣᱟ ᱫᱚ ᱟᱢᱯᱷᱟᱱ ᱥᱮ ᱭᱟᱥ? ᱟᱢᱯᱷᱟᱱ ᱫᱚ ᱡᱚᱛᱚ ᱨᱟᱹᱯᱩᱫ ᱪᱟᱵᱟ ᱠᱟᱱᱟ ᱱᱚᱣᱟ ᱠᱚ᱾ ᱱᱚᱣᱟ ᱠᱚ ᱧᱮᱞ ᱫᱟᱲᱮᱭᱟᱜᱼᱟ ᱯᱮ, ᱯᱩᱨᱟᱹ ᱟᱢᱯᱷᱟᱱ ᱨᱮᱱᱟᱜ ᱪᱮᱫ ᱚᱵᱚᱥᱛᱷᱟ, ᱵᱟᱵᱟ ᱨᱮ ᱵᱟᱵᱟ᱾ ᱱᱚᱜᱼᱚ ᱱᱟ ᱫᱚ ᱦᱩᱭᱩᱜ ᱠᱟᱱᱟ ᱢᱚᱱᱫᱤᱨ, ᱱᱚᱣᱟ ᱢᱚᱱᱫᱤᱨ᱾ ᱦᱮᱸ, ᱩᱱᱤ ᱢᱤᱫᱴᱮᱡ ᱛᱟᱭᱱᱚᱢ ᱨᱮ ᱧᱮᱞ ᱫᱟᱲᱮᱭᱟᱜᱼᱟ ᱯᱮ, ᱩᱱᱤ ᱵᱟᱭ ᱯᱟᱹᱛᱭᱟᱹᱜ ᱜᱮᱭᱟ ᱡᱮ ᱤᱧ ᱫᱚ ᱨᱮᱸᱜᱮᱡ ᱨᱮ ᱵᱟᱝ ᱛᱟᱦᱮᱱ ᱜᱤᱧ, ᱱᱤᱛ ᱫᱷᱟᱹᱵᱤᱡ ᱨᱮᱸᱜᱮᱡ ᱨᱮ ᱢᱮᱱᱟᱧᱟ᱾ ᱵᱷᱚᱠᱛᱚ᱾ ᱤᱧ ᱞᱮᱠᱟ ᱵᱷᱚᱠᱛᱚ ᱧᱮᱞ ᱫᱟᱲᱮᱭᱟᱜ ᱟᱢ, ᱨᱮᱸᱜᱮᱡ ᱨᱮ ᱢᱮᱱᱟᱧᱟ, ᱵᱟᱠᱚ ᱯᱟᱹᱛᱭᱟᱹᱜ ᱜᱮᱭᱟ᱾ ᱛᱤᱨᱛᱷᱚ ᱥᱛᱷᱟᱱ ᱨᱮ ᱨᱮᱸᱜᱮᱡ ᱠᱟᱛᱮ ᱜᱮ ᱦᱤᱡᱩᱜ ᱜᱮᱭᱟ᱾ ᱴᱷᱤᱠ ᱵᱩᱡᱷᱟᱹᱣ ᱫᱟᱢ? ᱵᱟᱝ ᱵᱟᱰᱟᱭ ᱞᱤᱧ᱾ ᱟᱯᱮ ᱦᱚᱸ ᱵᱚᱫᱷᱚᱭ ᱵᱟᱯᱮ ᱵᱟᱰᱟᱭ ᱟᱠᱟᱫᱼᱟ ᱵᱚᱫᱷᱚᱭ᱾ ᱤᱭᱟᱹ ᱨᱮᱱᱟᱜ ᱫᱚᱠᱟᱱ ᱢᱮᱱᱟᱜᱼᱟ, ᱰᱟᱞᱟ, ᱰᱟᱞᱟ᱾ ᱱᱚᱣᱟ ᱠᱚᱫᱚ ᱡᱷᱚᱛᱚ ᱫᱚᱠᱟᱱ ᱠᱤ? ᱰᱟᱞᱟ, ᱰᱟᱞᱟ᱾ ᱯᱩᱡᱟᱹᱢ ᱮᱢ ᱠᱷᱟᱱ ᱫᱚ ᱚᱱᱮ ᱰᱟᱞᱟ ᱠᱚ ᱵᱟᱢ ᱠᱤᱨᱤᱧᱟ? ᱳ, ᱟᱪᱪᱷᱟ, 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 ᱟᱪᱪᱷᱟ᱾ ᱢᱟᱱᱮ ᱵᱟᱦᱟ ᱠᱚ᱾ ᱱᱤᱛᱚᱜ ᱫᱚ ᱱᱚᱝᱠᱟ ᱵᱮᱱᱟᱣ ᱠᱟᱜ ᱠᱚ ᱠᱤ? ᱦᱳᱭ᱾ ᱫᱚᱠᱠᱷᱤᱱᱮᱥᱥᱚᱨ ᱞᱮᱠᱟ ᱵᱮᱱᱟᱣ ᱠᱟᱜ᱾ ᱫᱚᱠᱠᱷᱤᱱᱮᱥᱥᱚᱨ ᱞᱮᱠᱟ, ᱦᱳᱭ᱾ ᱢᱟᱲᱟᱝ ᱫᱚ ᱱᱚᱨᱢᱟᱞ ᱫᱚᱠᱟᱱ ᱛᱟᱦᱮᱸ ᱞᱮᱱᱟ, ᱱᱤᱛᱚᱜ ᱰᱟᱞᱟ ᱠᱤᱨᱤᱧ ᱠᱟᱛᱮ ᱛᱚ ᱱᱚᱨᱢᱟᱞ ᱫᱚᱠᱟᱱ ᱦᱚᱸ ᱢᱮᱱᱟᱜᱼᱟ᱾ ᱚ ᱦᱚᱸ᱾ ᱤᱥ, ᱳ ᱵᱟᱵᱟ, ᱨᱟᱹᱥᱠᱟᱹ ᱜᱚᱫ ᱮᱱᱟ, ᱨᱟᱹᱥᱠᱟᱹ ᱜᱚᱫ ᱮᱱᱟ᱾ ᱪᱮᱫ ᱚᱵᱚᱥᱛᱟ, ᱯᱩᱨᱟᱹ ᱨᱟᱹᱯᱩᱫ ᱪᱟᱵᱟ ᱠᱟᱱᱟ ᱱᱚᱣᱟ ᱠᱚ᱾ ᱧᱮᱞ ᱫᱟᱲᱮᱭᱟᱜᱼᱟ ᱯᱮ ᱚᱵᱚᱥᱛᱟ ᱠᱷᱟᱨᱟᱯ᱾ ᱵᱟᱯ ᱨᱮ᱾ ᱦᱮᱸ, ᱦᱮᱸ᱾ ᱦᱚᱲ ᱯᱨᱚᱵᱞᱮᱢ ᱜᱚᱡ ᱠᱚᱜᱼᱟ ᱠᱚ᱾ ᱱᱚᱰᱮ ᱢᱟᱱᱮ ᱠᱮᱢᱮᱨᱟ ᱨᱮ ᱩᱱᱟᱹᱜ ᱵᱟᱝ ᱧᱮᱞᱚᱜ ᱠᱟᱱᱟ, ᱠᱤᱱᱛᱩ ᱱᱤᱡᱮ ᱢᱮᱫ ᱛᱮ ᱧᱮᱞ ᱞᱮᱠᱷᱟᱱ ᱯᱷᱤᱞ ᱫᱟᱲᱮᱭᱟᱜᱼᱟ ᱯᱮ, ᱵᱟᱯᱨᱮ, ᱪᱮᱫ ᱚᱵᱚᱥᱛᱷᱟ᱾ ᱟᱨ ᱦᱟᱹᱱᱠᱩ ᱫᱚ ᱛᱟᱞᱟᱨᱮ ᱪᱮᱫ ᱪᱟᱞᱟᱣ ᱠᱟᱱᱟ ᱠᱚ ᱥᱮ? ᱦᱟᱹᱠᱩ ᱥᱟᱵ᱾ ᱞᱟᱹᱣᱠᱟᱹ ᱛᱮᱠᱚ ᱪᱟᱞᱟᱣ ᱠᱟᱱᱟ᱾ ᱩᱱᱠᱩ ᱫᱚ ᱦᱟᱹᱠᱩ ᱥᱟᱵ᱾ ᱵᱟᱯᱨᱮ, ᱱᱚᱰᱮ ᱠᱷᱚᱱ ᱜᱮ ᱧᱮᱞᱮᱜᱼᱟ ᱞᱮ, ᱱᱚᱣᱟ ᱠᱚ ᱡᱷᱚᱛᱚ ᱨᱟᱹᱯᱩᱫ ᱪᱟᱵᱟ ᱟᱠᱟᱱᱟ, ᱟᱢᱯᱷᱟᱱ, ᱭᱟᱥ, ᱡᱷᱚᱛᱚ ᱠᱚᱨᱮ ᱠᱤᱪᱷᱩ ᱠᱤᱪᱷᱩ ᱢᱮᱱᱟᱜᱼᱟ, ᱚᱱᱟᱜᱮ ᱧᱮᱞᱮᱜᱼᱟ ᱞᱮ᱾